ᱟᱨ ᱛᱤᱦᱤᱧ ᱫᱚ ᱛᱤᱱᱟᱹᱜ? 5 ᱛᱟᱹᱨᱤᱠᱷ᱾ 5 ᱛᱟᱹᱨᱤᱠᱷ ᱨᱮ ᱢᱩᱠᱩᱴᱢᱩᱱᱤᱯᱩᱨ ᱨᱮ ᱤᱭᱟᱹ ᱢᱮᱞᱟ, ᱯᱩᱥᱯᱚ ᱯᱨᱚᱫᱚᱨᱥᱚᱱᱤ ᱯᱨᱚᱛᱤᱡᱳᱜᱤᱛᱟ᱾ ᱦᱳᱭ, ᱟᱨ ᱯᱩᱥᱯᱚ ᱯᱨᱚᱫᱚᱨᱥᱚᱱᱤ ᱨᱮ ᱟᱹᱰᱤ ᱩᱛᱟᱹᱨ ᱵᱟᱦᱟ ᱠᱚ ᱟᱹᱜᱩ ᱟᱠᱟᱫᱼᱟ᱾ ᱪᱚ, ᱚᱱᱛᱮ ᱠᱷᱚᱱᱟᱜ ᱞᱟᱝ ᱩᱫᱩᱜ ᱟᱹᱜᱩᱭᱟ᱾ ᱱᱚᱣᱟ ᱫᱚ ᱨᱟᱭᱯᱩᱨ ᱵᱞᱚᱠ ᱠᱷᱚᱱᱟᱜ ᱠᱚ ᱟᱹᱜᱩ ᱟᱠᱟᱫᱼᱟ ᱱᱚᱣᱟ ᱠᱚ᱾ ᱚᱱᱟ ᱵᱟᱦᱟ, ᱱᱚᱣᱟ ᱵᱟᱦᱟ, ᱚᱱᱟ ᱫᱚ ᱨᱟᱱᱤᱵᱟᱸᱫᱷ ᱵᱞᱚᱠ ᱠᱷᱚᱱᱟᱜ᱾ ᱚᱱᱟ ᱠᱤ ᱚᱨᱪᱚᱱᱟ ᱢᱚᱱᱰᱚᱞ ᱱᱤᱡᱚᱥᱥᱚ ᱚᱱᱟ ᱫᱚ ᱡᱩᱛ ᱟᱠᱟᱫᱼᱟ ᱱᱚᱣᱟ ᱠᱚ᱾ ᱱᱚᱣᱟ ᱵᱟᱦᱟ ᱠᱚ᱾ ᱦᱳᱭ, ᱤᱭᱟᱹ, ᱵᱟᱵᱟ, ᱠᱩᱥᱱᱤ ᱵᱟᱦᱟ ᱫᱚ ᱟᱹᱰᱤ ᱢᱟᱨᱟᱝ ᱫᱚ᱾ ᱟᱹᱰᱤ ᱢᱟᱨᱟᱝ ᱠᱩᱥᱱᱤ ᱵᱟᱦᱟ᱾ ᱛᱟᱨᱯᱚᱨ ᱚᱱᱟ ᱵᱟᱦᱟ ᱠᱚ, ᱱᱚᱣᱟ ᱵᱟᱦᱟ ᱠᱚ, ᱨᱚᱝᱜᱚᱨᱟᱡᱽ ᱱᱟᱵᱤᱠ, ᱨᱚᱝᱜᱚᱨᱟᱡᱽ ᱱᱟᱵᱤᱠ᱾ ᱯᱮᱴᱮᱡ ᱢᱮ᱾ ᱨᱚᱝᱜᱚᱨᱟᱡᱽ ᱱᱟᱵᱤᱠ᱾ ᱩᱱᱟᱹᱜ ᱠᱩᱞᱤ ᱠᱟᱛᱮ ᱫᱚ ᱵᱟᱝ ᱜᱟᱱᱚᱜᱼᱟ, ᱪᱩᱯᱪᱟᱯ ᱤᱭᱟᱹ ᱜᱟᱱᱚᱜᱼᱟ᱾ ᱚᱸᱰᱮ ᱠᱚᱭᱚᱜ ᱟᱠᱟᱫ ᱠᱚ᱾ ᱨᱚᱝᱜᱚᱨᱟᱡᱽ ᱱᱟᱵᱤᱠ᱾ ᱩᱱᱟᱹᱜ ᱪᱤᱱᱛᱟᱹ ᱞᱮᱠᱷᱟᱱ ᱫᱚ ᱵᱟᱝ ᱜᱟᱱᱚᱜᱼᱟ᱾ ᱤᱧ ᱤᱭᱟᱹ ᱟᱠᱟᱫ ᱢᱤᱭᱟᱹᱧ ᱛᱚ᱾ ᱱᱟᱵᱤᱠ, ᱚᱱᱟ ᱵᱟᱦᱟ ᱠᱚ᱾ ᱥᱳᱵᱷᱟ ᱜᱟᱝᱜᱩᱞᱤ᱾ ᱚᱱᱟ ᱵᱟᱦᱟ, ᱚᱱᱟ ᱵᱟᱦᱟ, ᱡᱷᱩᱯᱩ ᱵᱟᱦᱟ᱾ দাদা, একটু পিছিয়ে দাঁড়ান তো। ᱚᱱᱟ ᱰᱟᱞᱤᱭᱟ ᱫᱚ ᱟᱹᱰᱤ ᱢᱟᱨᱟᱝ ᱦᱩᱭ ᱠᱟᱱᱟ, ᱵᱚᱦᱩᱛ ᱢᱟᱨᱟᱝ ᱰᱟᱞᱤᱭᱟ᱾ ᱦᱚᱲ ᱵᱮᱥ ᱵᱷᱟᱜᱮ ᱜᱮᱠᱚ ᱦᱚᱲ ᱠᱟᱱᱟ ᱜᱚᱴᱟ ᱱᱚᱣᱟ ᱠᱚᱨᱮ᱾ ᱦᱚᱲ ᱛᱮ ᱯᱮᱨᱮᱡ ᱟᱠᱟᱱᱟ ᱠᱚ ᱜᱚᱴᱟ᱾ ᱚᱱᱟ ᱠᱚᱨᱮ ᱫᱟᱜ ᱯᱮᱨᱮᱡ ᱟᱠᱟᱱᱟ᱾ ᱦᱟᱱᱮ ᱧᱮᱞ ᱢᱮ, ᱰᱩᱵᱩᱡ ᱪᱟᱵᱟᱭᱮᱱᱟ ᱡᱷᱚᱛᱚ᱾ ᱮᱢᱱᱤ ᱥᱚᱢᱚᱭ ᱫᱚ ᱦᱟᱱᱮ ᱦᱟᱸᱰᱮᱢ ᱪᱟᱞᱟᱜᱼᱟ, ᱵᱟᱝ? ᱦᱮᱸ, ᱱᱤᱛᱚᱜ ᱫᱚ ᱰᱩᱵᱩᱡ ᱩᱛᱟᱹᱨ ᱮᱱᱟ᱾ ᱦᱟᱸᱰᱮ ᱫᱷᱤᱨᱤ ᱠᱚᱦᱚᱸ ᱰᱩᱵᱩᱡ ᱪᱟᱵᱟᱭᱮᱱᱟ᱾ ᱫᱟᱜ ᱟᱹᱰᱤ ᱟᱸᱴ ᱯᱮᱨᱮᱡ ᱟᱠᱟᱱᱟ ᱱᱤᱛᱚᱜ᱾ ᱵᱮᱥᱤ ᱫᱟᱜ ᱫᱚ ᱵᱟᱹᱱᱩᱜᱼᱟ, ᱟᱲᱟᱜ ᱞᱮᱠᱷᱟᱱ ᱪᱟᱵᱟ ᱜᱚᱫᱚᱜᱼᱟ᱾ ᱚᱱᱟ ᱫᱚ ᱵᱟᱠᱚ ᱟᱲᱟᱜ, ᱥᱟᱵ ᱫᱚᱦᱚ ᱟᱠᱟᱫᱟ᱾ ᱮᱢᱱᱤ ᱥᱚᱢᱚᱭ ᱫᱚ ᱤᱭᱟᱹ ᱴᱷᱮᱱ, ᱤᱭᱟᱹ ᱜᱮ ᱨᱚᱦᱚᱲ ᱜᱮ ᱛᱟᱦᱮᱸ ᱠᱟᱱᱟ ᱥᱮ ᱞᱟᱛᱟᱨ ᱨᱮ, ᱜᱮᱴ ᱞᱟᱛᱟᱨ ᱨᱮ? ᱦᱳᱭ, ᱦᱟᱱᱟ ᱫᱷᱟᱨᱮ ᱫᱟᱜ ᱥᱩᱫᱷᱩ ᱛᱟᱦᱮᱸ ᱠᱟᱱᱟ, ᱦᱟᱱᱟ ᱫᱷᱟᱨᱮ᱾ ᱫᱟᱜ ᱯᱮᱨᱮᱡ ᱱᱤᱛᱚᱜ ᱮᱠᱫᱚᱢ᱾ ᱡᱟᱭᱦᱳᱠ, ᱱᱤᱛᱚᱜ ᱫᱚ ᱵᱮᱥ ᱫᱟᱜ ᱠᱚᱠᱚ ᱤᱭᱟᱹ ᱠᱟᱜᱼᱟ, ᱟᱴᱚᱠ ᱠᱟᱜᱼᱟ ᱠᱚ ᱦᱚᱲ ᱠᱚ ᱧᱮᱞ ᱞᱟᱹᱜᱤᱫ ᱚᱱᱟ ᱠᱚᱨᱮ᱾ ᱦᱟᱱᱮ ᱞᱟᱛᱟᱨ ᱫᱷᱟᱹᱵᱤᱡ ᱞᱮ ᱟᱬᱜᱚᱱ ᱠᱟᱱ ᱛᱟᱦᱮᱸᱫ, ᱱᱤᱛᱚᱜ ᱫᱚ ᱯᱮᱨᱮᱡ ᱪᱟᱵᱟ ᱟᱠᱟᱱᱟ᱾